ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧᱟᱜ ᱵᱷᱤᱰᱤᱭᱳ ᱨᱮᱵᱚ ᱵᱟᱰᱟᱭᱟ ᱡᱮ ᱥᱩᱱᱟᱹᱛ ᱟᱛᱢᱟ ᱚᱠᱚᱭ ᱠᱟᱱᱟᱭ᱾ ᱥᱩᱱᱟᱹᱛ ᱟᱛᱢᱟ ᱤᱫᱤ ᱠᱟᱛᱮ ᱟᱭᱢᱟ ᱵᱤᱥᱮᱥᱚᱠ ᱠᱚᱣᱟᱜ ᱟᱭᱢᱟ ᱯᱨᱚᱠᱟᱨ ᱫᱷᱟᱨᱚᱱᱟ ᱢᱮᱱᱟᱜᱼᱟ, ᱟᱨ ᱚᱱᱟ ᱥᱟᱶ ᱠᱤᱪᱷᱤ ᱵᱷᱩᱞ ᱫᱷᱟᱨᱚᱱᱟ ᱟᱨ ᱥᱚᱴᱷᱤᱠ ᱫᱷᱟᱨᱚᱱᱟ ᱦᱚᱸ ᱢᱮᱱᱟᱜᱼᱟ᱾ ᱢᱮᱱᱠᱷᱟᱱ ᱟᱵᱚ ᱠᱚ ᱵᱟᱰᱟᱭ ᱫᱚᱨᱠᱟᱨ ᱠᱟᱱᱟ ᱡᱮ ᱥᱚᱴᱷᱤᱠ ᱡᱟᱱᱠᱟᱨᱤ ᱵᱤᱥᱚᱭ ᱡᱟᱦᱟᱸ ᱫᱚ ᱥᱩᱱᱟᱹᱛ ᱟᱛᱢᱟ ᱵᱟᱵᱚᱫ ᱛᱮ᱾ ᱫᱩᱠ ᱨᱮᱭᱟᱜ ᱵᱤᱥᱚᱭ, ᱛᱮᱦᱮᱧ ᱢᱚᱱᱰᱚᱞᱤ ᱨᱮ ᱥᱚᱴᱷᱤᱠ ᱥᱤᱠᱷᱱᱟᱹᱛ ᱨᱮᱭᱟᱜ ᱚᱵᱷᱟᱵᱽ ᱤᱫᱤ ᱠᱟᱛᱮ ᱟᱨ ᱥᱩᱱᱟᱹᱛ ᱟᱛᱢᱟ ᱨᱮᱭᱟᱜ ᱥᱚᱴᱷᱤᱠ ᱡᱟᱱᱠᱟᱨᱤ ᱵᱟᱹᱱᱩᱜ ᱟᱹᱱᱤᱡ᱾ ᱛᱚ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱱᱚᱣᱟ ᱠᱟᱱᱟ ᱡᱮ ᱤᱥᱥᱚᱨ ᱵᱟᱵᱟ ᱵᱟᱭᱵᱮᱞ, ᱡᱟᱦᱟᱸ ᱫᱚ ᱤᱥᱥᱚᱨᱟᱜ ᱠᱟᱛᱷᱟ ᱞᱮᱠᱟᱛᱮ ᱪᱮᱫ ᱥᱟᱹᱨᱤ ᱠᱟᱱᱟ, ᱚᱱᱟ ᱵᱟᱰᱟᱭ ᱦᱚᱪᱚ᱾ ᱛᱚ ᱫᱮᱞᱟ ᱵᱚᱱ ᱞᱟᱦᱟ ᱥᱮᱱ ᱵᱚᱱ ᱪᱟᱞᱟᱜᱼᱟ, ᱥᱩᱱᱟᱹᱛ ᱟᱛᱢᱟ ᱵᱟᱵᱚᱫ ᱛᱮ, ᱱᱚᱣᱟ ᱵᱟᱵᱚᱫ ᱛᱮ ᱤᱥᱥᱚᱨᱟᱜ ᱠᱟᱛᱷᱟ ᱪᱮᱫ ᱮ ᱨᱚᱲᱮᱫᱼᱟ ᱢᱮᱱᱛᱮ᱾ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ ᱡᱮ ᱥᱩᱱᱟᱹᱛ ᱟᱛᱢᱟ ᱨᱩᱯᱚᱠ ᱞᱮᱠᱟᱛᱮ ᱟᱭᱢᱟ ᱡᱟᱭᱜᱟ ᱨᱮ ᱥᱮᱸᱜᱮᱞ, ᱫᱟᱜ, ᱦᱚᱭ, ᱥᱩᱱᱩᱢ ᱯᱚᱛᱚᱢ ᱞᱮᱠᱟᱛᱮ ᱥᱚᱫᱚᱨ ᱟᱠᱟᱱᱟ᱾ ᱚᱱᱟᱛᱮ ᱵᱟᱠᱚ ᱵᱟᱰᱟᱭ ᱫᱟᱲᱮᱭᱟᱜ ᱠᱟᱱᱟ ᱡᱮ ᱚᱥᱚᱞ ᱨᱮ ᱱᱚᱣᱟ ᱨᱮᱭᱟᱜ ᱚᱨᱛᱷ, ᱢᱤᱱᱤᱝ ᱪᱮᱫ ᱠᱟᱱᱟ᱾ ᱛᱚ ᱟᱫᱷᱟᱱ ᱵᱤᱥᱮᱥᱤ ᱞᱤᱴᱟᱨᱟᱞᱤ ᱱᱚᱝᱠᱟ ᱜᱮᱠᱚ ᱦᱟᱛᱟᱣᱟ ᱡᱟᱦᱟᱸ ᱞᱮᱠᱟ ᱚᱞ ᱟᱠᱟᱱᱟ, ᱟᱨ ᱚᱱᱟ ᱢᱮᱱ ᱠᱟᱛᱮ ᱟᱠᱚᱣᱟᱜ ᱥᱟᱹᱨᱤ ᱵᱤᱥᱚᱭ ᱪᱮᱫ ᱠᱟᱱᱟ ᱵᱟᱠᱚ ᱵᱟᱰᱟᱭ ᱫᱟᱲᱮᱭᱟᱜᱼᱟ᱾ ᱥᱩᱱᱟᱹᱛ ᱟᱛᱢᱟ ᱫᱚ ᱤᱥᱥᱚᱨ ᱠᱟᱱᱟᱭ, ᱡᱮᱢᱚᱱ ᱵᱟᱵᱟ ᱤᱥᱥᱚᱨ ᱟᱨ ᱦᱚᱯᱚᱱ ᱤᱥᱥᱚᱨ ᱞᱮᱠᱟᱜᱮ ᱜᱚᱰ ᱦᱮᱰ ᱨᱮᱱ ᱢᱤᱫᱴᱟᱝ ᱥᱚᱫᱚᱥᱥᱚ ᱠᱟᱱᱟᱭ᱾ ᱥᱩᱱᱟᱹᱛ ᱟᱛᱢᱟ ᱟᱨ ᱵᱟᱭᱵᱮᱞ ᱠᱷᱩᱫ ᱥᱩᱱᱟᱹᱛ ᱟᱛᱢᱟ ᱢᱮᱱᱛᱮ ᱥᱚᱫᱚᱨᱮ ᱠᱟᱱᱟᱭ᱾ ᱡᱤᱥᱩ ᱢᱟᱹᱥᱤ ᱥᱮᱨᱢᱟ ᱛᱮ ᱪᱟᱞᱟᱜ ᱞᱟᱦᱟᱨᱮ ᱟᱫᱮᱥᱮ ᱮᱢᱟᱜ ᱠᱚ ᱠᱟᱱ ᱛᱟᱦᱮᱸᱫ᱾ ᱢᱟᱛᱷᱤ 28 ᱨᱮᱭᱟᱜ 18 ᱠᱷᱚᱱᱟᱜ 20 ᱨᱮᱵᱚᱱ ᱧᱟᱢ ᱫᱟᱲᱮᱭᱟᱜᱼᱟ᱾ ᱟᱨ ᱡᱤᱥᱩ ᱫᱚ ᱩᱱᱠᱩ ᱴᱷᱮᱱ ᱦᱮᱡ ᱥᱩᱨ ᱮᱱᱛᱮ ᱜᱟᱞᱢᱟᱨᱟᱣ ᱠᱚᱣᱟ, ᱢᱮᱛᱟᱜ ᱠᱚᱣᱟᱭ, "ᱥᱮᱨᱢᱟ ᱨᱮ ᱟᱨ ᱚᱛ ᱨᱮ ᱥᱟᱱᱟᱢ ᱮᱠᱛᱤᱭᱟᱹᱨ ᱤᱧ ᱴᱷᱮᱱ ᱢᱮᱱᱟᱜᱼᱟ᱾ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ ᱟᱨ ᱵᱟᱵᱟ ᱟᱨ ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ, ᱟᱨ ᱤᱧ ᱦᱩᱠᱩᱢᱟᱫ ᱯᱮ ᱡᱚᱛᱚᱣᱟᱜ ᱫᱚᱦᱚ ᱪᱮᱫᱟᱜ ᱠᱚᱯᱮ, ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ, ᱡᱩᱜᱽ ᱢᱩᱪᱟᱹᱫ ᱦᱟᱹᱵᱤᱡ ᱜᱮ᱾" ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤ ᱥᱟᱯᱷᱟ ᱥᱟᱹᱯᱷᱤ ᱥᱚᱱᱚᱛ ᱟᱛᱢᱟ ᱥᱮᱢ ᱠᱮᱴᱟᱜᱚᱨᱤ ᱨᱮ ᱫᱚᱦᱚᱭ ᱠᱟᱱᱟᱭ, ᱵᱟᱵᱟ ᱤᱥᱥᱚᱨ ᱟᱨ ᱦᱚᱯᱚᱱ ᱤᱥᱥᱚᱨ ᱥᱟᱶ ᱠᱷᱚᱱ ᱦᱩᱰᱤᱧ ᱢᱟᱨᱟᱝ ᱵᱟᱝ ᱠᱟᱛᱮ᱾ ᱛᱚ ᱯᱟᱹᱦᱤᱞ ᱵᱤᱥᱚᱭ ᱦᱩᱭᱩᱜ ᱠᱟᱱᱟ ᱡᱮ ᱥᱚᱱᱚᱛ ᱟᱛᱢᱟ ᱤᱥᱥᱚᱨ ᱠᱟᱱᱟᱭ᱾ ᱟᱯᱚᱥᱛᱚᱞ ᱯᱩᱛᱷᱤ 5 ᱨᱮᱭᱟᱜ 3 ᱠᱷᱚᱱᱟᱜ 4 ᱨᱮᱵᱚ ᱯᱟᱲᱦᱟᱣᱟ, ᱢᱮᱱᱠᱷᱟᱱ ᱯᱟᱛᱨᱟᱥ ᱢᱮᱱ ᱠᱮᱫᱟ, "ᱦᱮᱱᱫᱟ ᱟᱱᱟᱱᱤᱭᱟᱥ, ᱪᱮᱫ ᱤᱭᱟᱹᱛᱮ ᱥᱚᱭᱛᱟᱱ ᱫᱚ ᱟᱢᱟᱜ ᱢᱚᱱᱮ ᱯᱮᱨᱮᱡ ᱟᱠᱟᱫᱟᱭ, ᱥᱚᱱᱚᱛ ᱡᱤᱣᱤᱢ ᱮᱲᱮᱭᱮᱫ ᱛᱮ ᱟᱨ ᱚᱱᱟ ᱡᱟᱭᱜᱟ ᱨᱮᱭᱟᱜ ᱫᱟᱢ ᱠᱷᱚᱱ ᱟᱫᱚᱢᱮᱢ ᱩᱠᱩ ᱫᱚᱦᱚ ᱡᱚᱝ ᱞᱟᱹᱜᱤᱫ ᱫᱚ? ᱛᱟᱦᱮᱸ ᱠᱟᱱ ᱨᱮᱜᱮ ᱵᱟᱝ ᱫᱚ ᱟᱢᱟᱜ ᱜᱮ ᱵᱟᱝ ᱛᱟᱦᱮᱸ ᱠᱟᱱᱟ ᱟᱨ ᱟᱹᱠᱷᱨᱤᱧ ᱨᱮᱦᱚᱸ ᱵᱟᱝ ᱫᱚ ᱟᱢᱟᱜ ᱮᱠᱛᱤᱭᱟᱹᱨᱤ ᱨᱮ ᱵᱟᱝ ᱛᱟᱦᱮᱸ ᱟᱠᱟᱱ᱾ ᱪᱤᱠᱟᱹᱛᱮ ᱱᱚᱝᱠᱟᱱᱟᱜ ᱫᱚᱢ ᱢᱚᱱᱮ ᱟᱠᱟᱣᱱᱟ? ᱢᱟᱱᱣᱟ ᱫᱚ ᱵᱟᱢ ᱮᱲᱮ ᱟᱠᱟᱫ ᱠᱚᱣᱟ, ᱵᱤᱪᱠᱚᱢ ᱤᱥᱥᱚᱨ ᱜᱮ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱟᱛᱨᱟᱥ ᱥᱚᱱᱚᱛ ᱟᱛᱢᱟ ᱯᱮᱨᱮᱡ ᱠᱟᱛᱮ ᱡᱟᱦᱟᱸ ᱟᱱᱟᱱᱤᱭᱟ ᱟᱨ ᱥᱟᱯᱷᱤᱨᱟ ᱟᱹᱠᱤᱱᱟᱜ ᱡᱤᱵᱚᱱ ᱨᱮ ᱡᱟᱦᱟᱸ ᱮᱱᱛᱮ ᱡᱟᱦᱟᱸ ᱟᱹᱠᱤᱱᱟᱜ ᱡᱩᱢᱤ ᱟᱹᱠᱷᱨᱤᱧ ᱠᱟᱛᱮ ᱡᱟᱦᱟᱸ ᱯᱩᱭᱥᱟᱹ ᱮᱱᱛᱮ ᱟᱯᱚᱥᱛᱚᱞ ᱠᱚ ᱴᱷᱮᱱ ᱫᱚᱦᱚ ᱨᱮᱭᱟᱜ ᱠᱟᱛᱷᱟ, ᱢᱮᱱᱠᱷᱟᱱ ᱚᱱᱟ ᱠᱚᱨᱮ ᱠᱤᱪᱷᱩ ᱵᱷᱟᱜᱽ ᱫᱚᱦᱚ ᱠᱟᱛᱮ ᱟᱨ ᱠᱤᱪᱷᱩ ᱵᱷᱟᱜᱽ ᱡᱮᱛᱮ ᱵᱮᱲᱮ ᱟᱯᱚᱥᱛᱚᱞ ᱯᱨᱮᱨᱤᱛ ᱴᱷᱮᱱ ᱠᱤᱱ ᱫᱚᱦᱚᱭᱮᱫᱼᱟ ᱟᱨ ᱩᱱ ᱡᱚᱠᱷᱚᱱ ᱱᱚᱣᱟ ᱠᱟᱛᱷᱟᱭ ᱥᱚᱫᱚᱨᱮ ᱠᱟᱱᱟ᱾ ᱛᱚ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱯᱟᱛᱨᱟᱥ ᱥᱚᱱᱚᱛ ᱟᱛᱢᱟ ᱛᱮ ᱯᱮᱨᱮᱡ ᱠᱟᱛᱮ ᱚᱸᱰᱮ ᱢᱮᱛᱟᱭ ᱠᱟᱱᱟ ᱡᱮ ᱟᱢ ᱫᱚ ᱮᱱᱛᱮ ᱢᱟᱱᱣᱟ ᱴᱷᱮᱱ ᱫᱚ ᱱᱚᱣᱟ ᱫᱚ ᱮᱱᱛᱮ ᱱᱚᱣᱟ ᱫᱚ ᱢᱟᱱᱣᱟ ᱥᱟᱢᱟᱝ ᱨᱮᱫᱚ ᱱᱚᱝᱠᱟᱱ ᱮᱲᱮᱭᱟᱜ ᱫᱚ ᱵᱟᱝ ᱠᱚ ᱠᱟᱱᱟ, ᱢᱮᱱᱠᱷᱟᱱ ᱤᱥᱥᱚᱨᱟᱜ ᱥᱟᱢᱱᱟ ᱨᱮᱜᱮ᱾ ᱛᱚ ᱱᱚᱰᱮ ᱥᱚᱱᱚᱛ ᱟᱛᱢᱟ ᱵᱚ ᱱᱚᱰᱮ ᱢᱤᱫᱴᱟᱝ ᱵᱤᱥᱚᱭ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱫᱚ ᱤᱥᱥᱚᱨ ᱥᱚᱢᱵᱳᱫᱷᱚᱱ, ᱵᱟᱝᱢᱟ ᱤᱥᱥᱚᱨᱟᱜ ᱯᱚᱨᱤᱪᱚᱭ ᱵᱚᱱ ᱧᱟᱢ ᱫᱟᱲᱮᱭᱟᱜ ᱠᱟᱱᱟ ᱡᱮ ᱥᱚᱱᱚᱛ ᱟᱛᱢᱟ ᱢᱤᱫᱴᱟᱝ ᱤᱥᱥᱚᱨ ᱠᱟᱱᱟᱭ ᱢᱮᱱᱛᱮ᱾ ᱟᱨ ᱯᱟᱛᱨᱟᱥ ᱠᱷᱩᱫ ᱱᱚᱣᱟ ᱠᱟᱛᱷᱟᱭ ᱨᱚᱲᱮᱫᱼᱟ ᱡᱮ ᱟᱨ ᱩᱱᱤ ᱥᱚᱱᱚᱛ ᱟᱛᱢᱟ ᱫᱚ ᱤᱥᱥᱚᱨ ᱠᱟᱱᱟᱭ ᱢᱮᱱᱛᱮ᱾ ᱫᱚᱥᱟᱨ ᱵᱤᱥᱚᱭ ᱠᱟᱱᱟ ᱡᱮ ᱥᱚᱱᱚᱛ ᱟᱛᱢᱟ ᱫᱚ ᱥᱟᱱᱟᱢ ᱴᱷᱮᱱ ᱨᱮ ᱥᱟᱱᱟᱢ ᱚᱠᱛᱮ ᱨᱮ ᱢᱚᱦᱡᱩᱫ ᱛᱟᱦᱮᱸ, ᱚᱨᱛᱷᱟᱛ ᱥᱚᱨᱵᱚᱵᱽᱵᱮᱯᱤ, ᱚᱢᱱᱤᱯᱨᱮᱡᱮᱱᱴ ᱟᱨ ᱜᱚᱰ ᱠᱟᱱᱟᱭ᱾ ᱛᱚ ᱱᱚᱣᱟ ᱡᱟᱦᱟᱸ ᱥᱚᱨᱵᱚᱵᱽᱵᱮᱯᱤ ᱫᱚ, ᱱᱚᱣᱟ ᱫᱚ ᱮᱱᱛᱮ ᱤᱥᱥᱚᱨᱟᱜ ᱡᱟᱦᱟᱸ ᱫᱚ ᱢᱤᱫᱴᱮᱱ ᱠᱮᱨᱮᱠᱴᱚᱨ ᱠᱟᱱᱟ᱾ ᱟᱨ ᱡᱩᱫᱤ ᱩᱱᱤ ᱥᱚᱨᱵᱚᱵᱽᱵᱮᱯᱤ ᱥᱟᱱᱟᱢ ᱚᱠᱛᱚ ᱨᱮᱜᱮ ᱟᱨ ᱥᱟᱱᱟᱢ ᱴᱷᱮᱱ ᱨᱮ ᱵᱟᱭ ᱢᱚᱦᱡᱩᱫ ᱫᱟᱲᱮᱭᱟᱜᱼᱟ, ᱛᱟᱦᱚᱞᱮ ᱩᱱᱤ ᱫᱚ ᱤᱥᱥᱚᱨ ᱢᱮᱱᱛᱮ ᱜᱮ ᱵᱟᱭ ᱞᱮᱠᱷᱟᱜᱼᱟ᱾ ᱛᱚ ᱱᱚᱰᱮ ᱜᱮ ᱥᱟᱹᱨᱤᱜᱮ ᱚᱱᱟ ᱥᱚᱱᱚᱛ ᱟᱛᱢᱟ ᱵᱟᱵᱚᱫ ᱛᱮ ᱱᱚᱰᱮ ᱵᱟᱭᱵᱮᱞ ᱠᱷᱚᱱᱟᱜ ᱵᱚᱱ ᱧᱮᱞᱟ ᱡᱮ ᱡᱟᱦᱟᱸ ᱫᱚ ᱥᱮᱨᱮᱧ ᱯᱩᱛᱷᱤ 139 ᱨᱮᱭᱟᱜ 7 ᱨᱮ ᱱᱚᱰᱮ ᱚᱞ ᱟᱠᱟᱱᱟ ᱡᱮ, ᱟᱢᱨᱮᱱ ᱡᱤᱣ ᱠᱷᱚᱱ ᱫᱚ ᱚᱠᱟᱛᱤᱧ ᱪᱟᱞᱟᱜᱼᱟ? ᱟᱨ ᱟᱢᱟᱜ ᱢᱮᱫᱦᱟ ᱥᱟᱢᱟᱝ ᱠᱷᱚᱱ ᱫᱚ ᱚᱠᱟᱛᱤᱧ ᱫᱟᱹᱲ ᱡᱚᱢᱟ? ᱥᱮᱨᱢᱟ ᱛᱮᱧ ᱫᱮᱡᱚᱜ ᱠᱷᱟᱱ ᱚᱸᱰᱮ ᱢᱟ ᱢᱮᱱᱟᱜ ᱢᱮᱜᱮ, ᱟᱨ ᱯᱟᱛᱟᱞᱯᱩᱨᱤ ᱨᱤᱧ ᱟᱴᱮᱫ ᱟᱠᱟᱱ, ᱧᱮᱞ ᱢᱮ, ᱚᱸᱰᱮ ᱦᱚᱸ ᱢᱮᱱᱟᱢᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱩᱱᱤᱭᱟᱜ ᱢᱚᱦᱡᱩᱫᱜᱤ ᱟᱨ ᱩᱱᱤᱭᱟᱜ ᱩᱯᱚᱥᱛᱷᱤᱛᱤ ᱫᱚ ᱮᱱᱛᱮ ᱥᱟᱱᱟᱢ ᱚᱠᱛᱚ ᱨᱮᱜᱮ, ᱥᱟᱱᱟᱢ ᱴᱷᱮᱱ ᱨᱮᱜᱮ, ᱟᱨ ᱚᱠᱟ ᱡᱟᱭᱜᱟ ᱨᱮ ᱩᱱᱤ ᱫᱚ ᱥᱤᱢᱟᱹ ᱵᱷᱤᱛᱤᱨ ᱨᱮᱫᱚ ᱩᱱᱤ ᱫᱚ ᱵᱟᱹᱱᱩᱜ ᱮᱭᱟ, ᱥᱤᱢᱟᱹ ᱠᱟᱛᱮ ᱩᱱᱤ ᱫᱚ ᱵᱟᱭ ᱛᱟᱦᱮᱱᱟ᱾ ᱛᱚ ᱱᱚᱰᱮ ᱠᱷᱚᱱᱟᱜ ᱢᱤᱫᱴᱟᱝ ᱡᱟᱦᱟᱸ ᱟᱡᱟᱜ ᱵᱟᱵᱚᱫ ᱛᱮᱵᱚᱱ ᱧᱮᱞ ᱫᱟᱲᱮᱭᱟᱜ ᱠᱟᱱᱟ ᱡᱮ ᱥᱚᱱᱚᱛ ᱟᱛᱢᱟ ᱤᱥᱥᱚᱨ ᱠᱟᱱᱟᱭ ᱢᱮᱱᱛᱮ, ᱟᱨ ᱩᱱᱤᱭᱟᱜ ᱥᱚᱨᱵᱚᱵᱮᱯᱤ ᱜᱩᱬ ᱤᱫᱤ ᱠᱟᱛᱮ, ᱟᱨ ᱩᱱᱤ ᱫᱚ ᱤᱥᱥᱚᱨᱟᱜ, ᱟᱨ ᱤᱥᱥᱚᱨ ᱨᱮ ᱩᱱᱤ ᱫᱚ ᱯᱩᱨᱟᱹᱯᱩᱨᱤ ᱤᱥᱥᱚᱨ ᱠᱟᱱᱟᱭ ᱢᱮᱱᱛᱮ ᱵᱚ ᱵᱟᱲᱟᱭ ᱫᱟᱲᱮᱭᱟᱜ ᱠᱟᱱᱟ᱾ ᱛᱮᱥᱟᱨ ᱵᱤᱥᱚᱭ ᱠᱟᱱᱟ ᱡᱮ ᱥᱚᱱᱚᱛ ᱟᱛᱢᱟ ᱫᱚ ᱥᱟᱱᱟᱢ ᱵᱟᱰᱟᱭ, ᱩᱱᱤ ᱫᱚ ᱥᱚᱨᱵᱚᱜᱽᱜᱚ, ᱚᱢᱱᱤᱥᱤᱭᱮᱱᱴ ᱠᱟᱱᱟᱭ᱾ ᱩᱱᱤ ᱫᱚ ᱥᱟᱱᱟᱢᱟᱜ ᱮ ᱵᱟᱰᱟᱭᱟ᱾ ᱯᱨᱚᱛᱷᱚᱢ ᱠᱚᱨᱤᱱᱛᱷᱤᱭᱟᱜ 2 ᱨᱮᱭᱟᱜ 11 ᱵᱚ ᱯᱟᱲᱦᱟᱣᱟ᱾ ᱢᱮᱱᱠᱷᱟᱱ ᱤᱥᱚᱨ ᱫᱚ ᱡᱤᱣ ᱦᱚᱛᱮᱛᱮ ᱟᱵᱚ ᱴᱷᱮᱱ ᱚᱱᱟ ᱠᱚᱭ ᱥᱚᱫᱚᱨ ᱠᱟᱫᱟ᱾ ᱮᱱᱛᱮ ᱡᱤᱣ ᱫᱚ ᱥᱟᱱᱟᱢᱟᱜ ᱜᱮ ᱰᱷᱩᱸᱰᱟᱹᱣ ᱮᱫᱟ, ᱤᱥᱚᱨᱟᱜ ᱠᱷᱟᱹᱱᱫᱽᱨᱤᱝᱟᱜ ᱠᱚᱦᱚᱸ᱾ ᱪᱮᱫᱟᱜ ᱡᱮ ᱢᱟᱱᱣᱟ ᱨᱮᱭᱟᱜ ᱠᱚᱫᱚ ᱢᱟᱱᱣᱟ ᱠᱚ ᱢᱩᱫᱽᱨᱮ ᱚᱠᱚᱭ ᱦᱚᱸ ᱵᱟᱭ ᱵᱟᱰᱟᱭᱮᱫ, ᱟᱡ ᱨᱮ ᱢᱮᱱᱟᱜ ᱢᱟᱱᱣᱟ ᱨᱮᱭᱟᱜ ᱡᱤᱣ ᱪᱷᱟᱰᱟ ᱫᱚ᱾ ᱚᱱᱠᱟᱜᱮ ᱤᱥᱚᱨ ᱨᱮᱭᱟᱜ ᱫᱚ ᱚᱠᱚᱭ ᱦᱚᱸ ᱵᱟᱭ ᱵᱟᱰᱟᱭᱟ, ᱤᱥᱚᱨ ᱨᱮᱱ ᱡᱤᱣ ᱪᱷᱟᱰᱟ ᱫᱚ᱾ ᱛᱚ ᱱᱚᱰᱮ ᱵᱚ ᱧᱮᱞ ᱫᱟᱲᱮᱭᱟᱜ ᱠᱟᱱᱟ ᱡᱮ ᱡᱟᱦᱟᱸᱭ ᱤᱥᱚᱨ ᱵᱟᱵᱟ ᱡᱤᱣ, ᱡᱟᱦᱟᱸᱭ ᱥᱚᱱᱚᱛ ᱟᱛᱢᱟ, ᱮᱱᱛᱮ ᱩᱱᱤ ᱫᱚ ᱥᱟᱱᱟᱢᱟᱜ ᱮ ᱵᱟᱰᱟᱭ ᱫᱟᱲᱮᱭᱟᱜ ᱠᱟᱱᱟ᱾ ᱟᱨ ᱱᱚᱰᱮ ᱠᱷᱚᱱᱟᱜ ᱢᱤᱫᱴᱟᱝ ᱜᱩᱱ ᱵᱚ ᱵᱟᱰᱟᱭ ᱫᱟᱲᱮᱭᱟᱜ ᱠᱟᱱᱟ ᱡᱮ ᱩᱱᱤ ᱫᱚ ᱥᱟᱱᱟᱢᱟᱜ ᱮ ᱵᱟᱰᱟᱭᱟ, ᱢᱟᱱᱮ ᱫᱚ ᱩᱱᱤ ᱫᱚ ᱥᱚᱨᱵᱚᱜᱽᱜᱚ ᱠᱟᱱᱟ, ᱚᱢᱱᱤᱥᱤᱭᱮᱱᱴ ᱠᱟᱱᱟᱭ ᱢᱮᱱᱛᱮ᱾ ᱛᱚ ᱱᱚᱣᱟ ᱵᱤᱥᱚᱭ ᱤᱫᱤ ᱠᱟᱛᱮ ᱟᱵᱚ ᱠᱚᱵᱚ ᱵᱟᱰᱟᱭ ᱫᱟᱲᱮᱭᱟᱜ ᱠᱟᱱᱟ ᱡᱮ ᱥᱟᱹᱨᱤᱜᱮ ᱤᱥᱚᱨᱟᱜ ᱡᱟᱦᱟᱸ ᱪᱚᱨᱤᱛᱨᱚ ᱟᱨ ᱱᱚᱰᱮ ᱥᱚᱱᱚᱛ ᱟᱛᱢᱟ ᱦᱟᱜ ᱚᱱᱟ ᱵᱤᱥᱚᱭ ᱵᱚ ᱧᱮᱞ ᱫᱟᱲᱮᱭᱟᱜ ᱠᱟᱱᱟ᱾ ᱪᱚᱛᱩᱨᱛᱷᱚ ᱵᱤᱥᱚᱭ ᱠᱟᱱᱟ ᱡᱮ ᱩᱱᱤ ᱫᱚ ᱥᱟᱱᱟᱢ ᱫᱟᱲᱮ, ᱚᱢᱱᱤᱯᱚᱴᱮᱱᱴ, ᱥᱚᱨᱵᱚᱥᱚᱠᱛᱤᱢᱟᱱ ᱠᱟᱱᱟ᱾ ᱩᱱᱤ ᱫᱚ ᱥᱟᱱᱟᱢᱟᱜ ᱫᱟᱲᱮ ᱩᱱᱤ ᱴᱷᱮᱱ ᱢᱮᱱᱟᱜᱼᱟ᱾ ᱨᱳᱢᱤᱭᱳ 8 ᱨᱮᱭᱟᱜ 11 ᱠᱷᱚᱱᱟᱜ ᱵᱚ ᱯᱟᱲᱦᱟᱣᱟ᱾ ᱢᱮᱱᱠᱷᱟᱱ ᱜᱚᱡ ᱠᱚ ᱠᱷᱚᱱ ᱡᱤᱥᱩ ᱡᱤᱣᱤᱫ ᱵᱮᱨᱮᱫ ᱠᱮᱫᱮ ᱨᱮᱱ ᱡᱤᱣ ᱟᱯᱮᱨᱮ ᱵᱮᱨᱮᱞ ᱟᱠᱟᱱ ᱠᱷᱟᱱ, ᱢᱟᱹᱥᱤ ᱡᱤᱥᱩ ᱜᱚᱡ ᱠᱚ ᱠᱷᱚᱱ ᱡᱤᱣᱤᱫ ᱵᱮᱨᱮᱫ ᱤᱫᱤᱜ ᱫᱚ ᱟᱯᱮᱭᱟᱜ ᱜᱩᱡᱩᱜᱟᱜ ᱦᱚᱲᱢᱚ ᱦᱚᱸᱭ ᱡᱤᱣᱤᱫ ᱦᱚᱪᱚᱭ ᱛᱟᱯᱮᱭᱟ, ᱟᱯᱮᱨᱮ ᱵᱮᱨᱮᱞ ᱟᱠᱟᱱ ᱟᱡ ᱨᱮᱱ ᱡᱤᱣᱤ ᱦᱚᱛᱮᱛᱮ᱾ ᱛᱚ ᱱᱚᱰᱮ ᱥᱚᱱᱚᱛ ᱟᱛᱢᱟ ᱟᱜ ᱠᱟᱹᱢᱤ ᱵᱚᱱ ᱧᱮᱞ ᱫᱟᱲᱮᱭᱟᱜ ᱠᱟᱱᱟ ᱡᱮ ᱩᱱᱤᱭᱟᱜ ᱱᱚᱣᱟ ᱥᱟᱢᱚᱨᱛᱷᱚ, ᱱᱚᱣᱟ ᱫᱟᱲᱮ ᱢᱮᱱᱟᱜᱼᱟ ᱡᱮ ᱩᱱᱤ ᱫᱚ ᱟᱵᱚ ᱠᱚᱭ ᱵᱮᱨᱮᱫ ᱫᱟᱲᱮᱭᱟᱵᱚᱣᱟ᱾ ᱛᱚ ᱡᱤᱥᱩ ᱢᱟᱹᱥᱤ ᱡᱟᱦᱟᱸ ᱞᱮᱠᱟ ᱟᱡ ᱮ ᱞᱟᱹᱭ ᱠᱮᱜᱼᱟ ᱡᱮ ᱮᱱᱛᱮ ᱟᱡ ᱨᱮ ᱚᱠᱚᱭ ᱯᱟᱹᱛᱭᱟᱹᱣ ᱫᱚ ᱮᱱᱛᱮ ᱩᱱᱤ ᱫᱚ ᱟᱡ ᱮ ᱵᱮᱨᱮᱫ ᱮᱭᱟ, ᱢᱤᱫ ᱫᱤᱱ ᱦᱤᱞᱳᱜ ᱩᱱᱤ ᱫᱚ ᱵᱮᱨᱮᱫ ᱮᱭᱟ ᱢᱮᱱᱛᱮ, ᱡᱤᱣᱤᱫ ᱵᱮᱨᱮᱫ ᱮᱭᱟ ᱢᱮᱱᱛᱮ, ᱟᱨ ᱩᱱᱤ ᱫᱚ ᱯᱩᱱᱨᱩᱛᱛᱷᱟᱱ, ᱤᱧ ᱜᱤᱧ ᱯᱩᱱᱨᱩᱛᱛᱷᱟᱱ ᱠᱟᱱᱟ ᱢᱮᱱᱛᱮ ᱞᱟᱹᱭ ᱠᱮᱜᱼᱟ, ᱡᱤᱣᱤᱫ ᱵᱮᱨᱮᱫ ᱮ ᱠᱟᱱᱟ ᱢᱮᱱᱛᱮ᱾ ᱛᱚ ᱱᱚᱰᱮ ᱦᱚᱸᱵᱚᱱ ᱧᱮᱞ ᱫᱟᱲᱮᱭᱟᱜ ᱠᱟᱱᱟ ᱡᱮ ᱥᱚᱱᱚᱛ ᱟᱛᱢᱟ ᱦᱟᱜ ᱱᱚᱰᱮ ᱫᱟᱲᱮ ᱥᱟᱢᱚᱨᱛᱷᱚ ᱵᱚᱱ ᱧᱮᱞᱮᱜᱼᱟ ᱡᱮ ᱩᱱᱤ ᱫᱚ ᱡᱤᱣᱤᱫ ᱵᱚᱣᱟ ᱢᱮᱱᱛᱮ, ᱩᱱ ᱫᱤᱱ ᱨᱮ ᱢᱤᱫᱴᱮᱱ ᱥᱚᱢᱚᱭ ᱨᱮ ᱩᱱᱤ ᱫᱚ ᱟᱵᱚ ᱫᱚ ᱡᱤᱣᱤᱫ ᱵᱚᱣᱟ ᱢᱮᱱᱛᱮ᱾ ᱛᱚ ᱱᱚᱰᱮ ᱠᱷᱚᱱᱟᱜ ᱟᱡᱟᱜ ᱥᱟᱱᱟᱢ ᱫᱟᱲᱮᱭᱟᱱᱟᱜ ᱢᱤᱫᱴᱮᱱ ᱪᱚᱨᱤᱛᱨᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱞᱩᱠ 1 ᱨᱮᱭᱟᱜ 35 ᱠᱷᱚᱱᱟᱜ 37 ᱵᱚ ᱯᱟᱲᱦᱟᱣᱟ᱾ ᱫᱩᱛ ᱫᱚ ᱩᱱᱤᱭᱮ ᱨᱚᱲ ᱨᱩᱣᱟᱹᱲ ᱟᱫᱮᱭᱟ, ᱥᱚᱱᱚᱛ ᱡᱤᱣ ᱜᱮ ᱟᱢ ᱪᱮᱛᱟᱱ ᱨᱮ ᱦᱤᱡᱩᱜᱼᱟ ᱟᱨ ᱪᱚᱴ ᱩᱛᱟᱹᱨᱤᱡ ᱨᱮᱭᱟᱜ ᱫᱟᱲᱮ ᱜᱮ ᱩᱢᱩᱞ ᱠᱟᱢᱟ᱾ ᱚᱱᱟ ᱤᱭᱟᱹ ᱛᱮᱜᱮ ᱩᱱᱤ ᱡᱟᱱᱟᱢᱤᱡ ᱫᱚ ᱥᱚᱱᱚᱛᱮ ᱵᱤᱠᱚᱜᱼᱟ, ᱤᱥᱥᱚᱨ ᱨᱮᱱ ᱦᱚᱯᱚᱱ ᱜᱮ᱾ ᱛᱚ ᱱᱚᱰᱮ ᱦᱚᱸᱵᱚᱱ ᱧᱮᱞ ᱫᱟᱲᱮᱭᱟᱜ ᱠᱟᱱᱟ ᱡᱮ ᱢᱤᱫᱴᱮᱱ ᱪᱚᱢᱚᱛᱠᱟᱨ ᱦᱟᱦᱟᱲᱟ, ᱡᱟᱦᱟᱸ ᱫᱚ ᱟᱭᱢᱟ ᱦᱚᱲ ᱱᱚᱣᱟ ᱵᱤᱥᱮᱥ ᱟᱹᱰᱤᱜᱮ ᱢᱩᱥᱠᱤᱞ ᱵᱤᱥᱚᱭ ᱠᱟᱱᱟ, ᱡᱟᱦᱟᱸ ᱫᱚ ᱡᱤᱥᱩ ᱢᱟᱹᱥᱤ ᱡᱟᱦᱟᱸ ᱞᱮᱠᱟ ᱱᱚᱣᱟ ᱫᱷᱟᱹᱨᱛᱤ ᱛᱮ ᱦᱮᱡ ᱟᱠᱟᱱᱟᱭ ᱟᱨ ᱚᱱᱟ ᱫᱚ ᱥᱚᱱᱚᱛ ᱟᱛᱢᱟ ᱦᱚᱛᱮ ᱛᱮ ᱩᱱᱤ ᱫᱚ ᱟᱨ ᱢᱟᱱᱣᱟ ᱴᱷᱮᱱ ᱜᱟᱲᱟᱣ ᱦᱚᱪᱚᱭᱮᱱᱟᱭ᱾ ᱟᱨ ᱩᱱᱤ ᱫᱚ ᱱᱚᱰᱮ ᱵᱟᱭᱵᱮᱞ ᱮ ᱞᱟᱹᱭᱮᱜᱼᱟ, ᱩᱱᱤ ᱫᱚ ᱥᱚᱱᱚᱛ ᱮ ᱵᱤᱠᱚᱜᱼᱟ ᱟᱨ ᱩᱱᱤ ᱫᱚ ᱤᱥᱚᱨᱤᱡ ᱦᱚᱯᱚᱱ ᱠᱟᱱᱟ ᱢᱮᱱᱛᱮ᱾ ᱛᱮᱦᱮᱧ ᱡᱤᱥᱩ ᱢᱟᱹᱥᱤ ᱡᱟᱦᱟᱸᱭ ᱫᱚ ᱠᱷᱩᱫ ᱤᱥᱚᱨ ᱠᱟᱛᱮ ᱟᱨ ᱤᱥᱚᱨᱟᱜ ᱦᱚᱯᱚᱱ ᱞᱮᱠᱟᱛᱮ ᱱᱚᱰᱮ ᱦᱤᱡᱩᱜ ᱨᱮᱭᱟᱜ ᱟᱨ ᱯᱩᱨᱟᱹᱯᱩᱨᱤ ᱟᱨ ᱡᱟᱦᱟᱸ ᱫᱟᱲᱮ ᱠᱟᱹᱢᱤ ᱫᱚ ᱮᱱᱛᱮ ᱥᱚᱱᱚᱛ ᱟᱛᱢᱟ, ᱯᱚᱵᱤᱛᱨᱚ ᱟᱛᱢᱟ ᱩᱱᱤ ᱫᱚᱭ ᱥᱚᱫᱚᱨ ᱟᱠᱟᱫᱼᱟ᱾ ᱯᱚᱧᱪᱚᱢ ᱵᱤᱥᱚᱭ ᱱᱚᱣᱟ ᱠᱟᱱᱟ ᱡᱮ ᱥᱚᱱᱚᱛ ᱟᱛᱢᱟ ᱫᱚ ᱥᱟᱱᱟᱢ ᱥᱤᱨᱡᱟᱹᱣ ᱨᱮ ᱵᱷᱟᱹᱜᱤᱭ ᱛᱟᱦᱮᱸ ᱞᱮᱱᱟ᱾ ᱡᱮᱱᱮᱥᱤᱥ 1 ᱨᱮᱭᱟᱜ 1 ᱠᱷᱚᱱᱟᱜ 2 ᱯᱟᱲᱦᱟᱣ ᱞᱮᱠᱷᱟᱱ ᱚᱸᱰᱮ ᱧᱟᱢᱚᱜᱚᱜᱼᱟ ᱡᱮ ᱮᱛᱚᱦᱚᱵ ᱨᱮ ᱤᱥᱚᱨ ᱫᱚ ᱥᱮᱨᱢᱟ ᱟᱨ ᱚᱛ ᱮ ᱥᱤᱨᱡᱟᱹᱣ ᱠᱮᱫᱟ, ᱟᱨ ᱚᱛ ᱫᱚ ᱟᱞᱢᱟᱞ ᱟᱨ ᱥᱩᱱ ᱜᱮ ᱛᱟᱦᱮᱸ ᱠᱟᱱᱟ, ᱟᱨ ᱧᱩᱛ ᱫᱚ ᱟᱛᱟᱝᱛᱟᱨ ᱪᱮᱛᱟᱱ ᱨᱮ ᱛᱟᱦᱮᱸ ᱠᱟᱱᱟ, ᱟᱨ ᱤᱥᱚᱨ ᱨᱮᱱ ᱡᱤᱣᱤ ᱫᱚ ᱫᱟᱜ ᱠᱚ ᱪᱮᱛᱟᱱ ᱨᱮ ᱢᱟᱰᱨᱟᱣ ᱵᱟᱲᱟᱭ ᱠᱟᱱ ᱛᱟᱦᱮᱸ ᱠᱟᱱᱟ᱾ ᱛᱚ ᱱᱚᱰᱮ ᱦᱚᱸᱵᱚᱱ ᱧᱮᱞ ᱫᱟᱲᱮᱭᱟᱜ ᱠᱟᱱ ᱡᱮ ᱥᱚᱱᱚᱛ ᱟᱛᱢᱟ ᱮᱛᱚᱦᱚᱵ ᱠᱷᱚᱱᱟᱜ ᱢᱮᱱᱟᱭᱟ, ᱚᱨᱛᱷᱟᱛ ᱥᱟᱱᱟᱢ ᱥᱤᱨᱡᱟᱹᱣ ᱠᱚ ᱨᱮ ᱟᱨ ᱥᱟᱱᱟᱢ ᱠᱚᱜᱮ ᱟᱨ ᱢᱤᱫ ᱠᱟᱛᱮ ᱮᱱᱛᱮ ᱥᱤᱨᱡᱚᱱ ᱠᱚ ᱞᱟᱦᱟ ᱞᱟᱜᱼᱟ ᱢᱮᱱᱛᱮ, ᱥᱤᱨᱡᱟᱹᱣᱟᱜ ᱠᱚ ᱥᱤᱨᱡᱚᱱ ᱞᱟᱜᱼᱟ ᱢᱮᱱᱛᱮ᱾ 6 ᱱᱚᱢᱵᱚᱨ ᱵᱤᱥᱚᱭ ᱠᱟᱱᱟ ᱡᱮ ᱵᱟᱵᱟ ᱟᱨ ᱦᱚᱯᱚᱱ ᱡᱤᱥᱩ ᱥᱟᱶ ᱥᱚᱢᱟᱱᱤᱡ ᱠᱟᱱᱟᱭ ᱥᱚᱱᱚᱛ ᱟᱛᱢᱟ ᱫᱚ᱾ ᱢᱟᱛᱷᱤᱭᱩ 3 ᱨᱮᱭᱟᱜ 16 ᱠᱷᱚᱱᱟᱜ ᱵᱚ ᱯᱟᱲᱦᱟᱣ ᱞᱮᱠᱷᱟᱱ ᱵᱚ ᱵᱟᱲᱟᱭ ᱫᱟᱲᱮᱭᱟᱜᱼᱟ᱾ ᱟᱫᱚ ᱡᱤᱥᱩ ᱵᱟᱯᱛᱤᱥᱮᱱ ᱫᱟᱜ ᱠᱷᱚᱱᱮ ᱨᱟᱠᱟᱵ ᱜᱚᱫ ᱮᱱ ᱠᱷᱟᱱ, ᱧᱮᱞ ᱯᱮ, ᱥᱮᱨᱢᱟ ᱫᱚ ᱡᱷᱤᱡ ᱮᱱᱟ ᱟᱨ ᱤᱥᱚᱨ ᱨᱮᱱ ᱡᱤᱣᱤ ᱫᱚ ᱢᱤᱫᱴᱟᱝ ᱯᱚᱛᱟᱢ ᱞᱮᱠᱟ ᱟᱬᱜᱚᱱ ᱠᱟᱱ ᱟᱨ ᱟᱡ ᱨᱮ ᱦᱤᱡᱩᱜ ᱠᱟᱱᱮ ᱧᱮᱞ ᱠᱮᱫᱮᱭᱟ᱾ ᱟᱨ ᱧᱮᱞ ᱯᱮ, ᱥᱮᱨᱢᱟ ᱠᱷᱚᱱ ᱢᱤᱫᱴᱟᱝ ᱟᱲᱟᱝ ᱟᱸᱡᱚᱢ ᱮᱱᱟ, "ᱱᱩᱭ ᱜᱮ ᱤᱧ ᱨᱮᱱ ᱫᱩᱞᱟᱹᱲᱤᱭᱟᱹ ᱦᱚᱯᱚᱱ ᱫᱚ, ᱚᱱᱮ ᱩᱱᱤ ᱨᱤᱧ ᱠᱩᱥᱤᱭᱟᱠᱟᱱ᱾" ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱡᱤᱥᱩ ᱢᱟᱹᱥᱤ ᱦᱚᱸ ᱱᱚᱰᱮ ᱫᱷᱟᱹᱨᱛᱤ ᱨᱮ ᱢᱮᱱᱟᱭᱟ ᱟᱨ ᱵᱟᱵᱟ ᱥᱮᱨᱢᱟ ᱠᱷᱚᱱᱟᱜ ᱢᱤᱫᱴᱟᱝ ᱟᱲᱟᱝ ᱦᱤᱡᱩᱜ ᱠᱟᱱᱟ ᱟᱨ ᱚᱱᱟ ᱥᱟᱶᱛᱮ ᱱᱚᱰᱮ ᱯᱚᱛᱟᱢ ᱞᱮᱠᱟᱛᱮ ᱥᱚᱱᱚᱛ ᱟᱛᱢᱟ ᱦᱚᱸᱵᱚᱱ ᱧᱮᱞᱮ ᱠᱟᱱᱟ᱾ ᱛᱚ ᱱᱚᱰᱮ ᱡᱟᱦᱟᱸ ᱟᱠᱚᱣᱟᱜ ᱠᱟᱹᱢᱤ ᱨᱮ ᱮᱱᱛᱮ ᱥᱟᱱᱟᱢ ᱥᱚᱢᱟᱱ ᱵᱷᱟᱹᱜᱤᱫᱟᱨ ᱵᱚᱱ ᱧᱮᱞᱮᱫ ᱠᱚᱣᱟ ᱟᱨ ᱱᱚᱣᱟ ᱠᱟᱹᱢᱤ ᱨᱮᱦᱚᱸ ᱮᱱᱛᱮ ᱥᱟᱱᱟᱢ ᱠᱚᱜᱮ ᱢᱮᱱᱟᱜ ᱠᱚᱣᱟ᱾ ᱛᱚ ᱱᱚᱰᱮ ᱠᱷᱚᱱᱟᱜ ᱢᱤᱫᱴᱟᱝ ᱵᱤᱥᱚᱭ ᱵᱚ ᱵᱟᱰᱟᱭ ᱫᱟᱲᱮᱭᱟᱜ ᱠᱟᱱᱟ ᱡᱮ ᱵᱟᱵᱟ ᱟᱨ ᱦᱚᱯᱚᱱ ᱡᱤᱥᱩ ᱥᱟᱶ ᱥᱚᱱᱚᱛ ᱟᱛᱢᱟ ᱫᱚᱠᱚ ᱢᱤᱫ ᱜᱮᱭᱟ ᱟᱨ ᱩᱱᱠᱤᱱ ᱫᱚ ᱚᱠᱚᱭ ᱦᱚᱸ ᱠᱚᱢ ᱵᱮᱥᱤ ᱫᱚ ᱵᱟᱹᱱᱩᱜ ᱠᱚᱣᱟ ᱟᱨ ᱩᱱᱠᱩᱣᱟᱜ ᱥᱟᱱᱟᱢ ᱥᱚᱢᱟᱱ ᱠᱮᱴᱟᱜᱚᱨᱤ ᱨᱮ ᱤᱥᱥᱚᱨ ᱠᱟᱱᱟ ᱠᱚ᱾ ᱱᱚᱣᱟ ᱨᱮᱭᱟᱜ ᱚᱨᱛᱷᱚ ᱵᱟᱝ ᱠᱟᱱᱟ ᱡᱮ ᱩᱱᱠᱩ ᱯᱮᱭᱟ ᱤᱥᱥᱚᱨ, ᱢᱮᱱᱠᱷᱟᱱ ᱢᱤᱫ ᱤᱥᱥᱚᱨ ᱨᱮ ᱡᱟᱦᱟᱸ ᱫᱚ ᱯᱮᱱᱮ ᱢᱤᱫ ᱤᱥᱥᱚᱨ ᱠᱟᱱᱟ ᱨᱮᱭᱟᱜ, ᱡᱟᱦᱟᱸ ᱫᱚ ᱴᱨᱤᱱᱤᱴᱤ ᱵᱚ ᱞᱟᱹᱭᱮᱜᱼᱟ, ᱛᱨᱤᱭᱮᱠᱛᱟ ᱯᱚᱨᱢᱮᱥᱥᱚᱨ ᱵᱚ ᱧᱮᱞᱮᱜᱼᱟ, ᱩᱱᱠᱩ ᱫᱚ ᱮᱱᱛᱮ ᱯᱮᱭᱟ ᱵᱮᱠᱛᱤᱛᱛᱚ ᱠᱟᱱᱟ, ᱢᱮᱱᱠᱷᱟᱱ ᱟᱠᱚᱣᱟᱜ ᱡᱟᱦᱟᱸ ᱫᱚ ᱚᱥᱚᱞ ᱛᱮ ᱡᱟᱦᱟᱸ ᱚᱥᱛᱤᱛᱚ ᱠᱟᱱᱟ, ᱚᱱᱟ ᱫᱚ ᱤᱥᱥᱚᱨ ᱠᱟᱱᱟ᱾ ᱛᱚ ᱛᱮᱦᱮᱧᱟᱜ ᱱᱚᱣᱟ ᱠᱷᱟᱴᱚ ᱵᱷᱤᱰᱤᱭᱳ ᱨᱮ ᱱᱤᱱᱟᱹᱜ ᱜᱮ᱾ ᱦᱤᱡᱩᱜ ᱠᱟᱱ ᱫᱤᱱ ᱨᱮ ᱟᱨᱦᱚᱸ ᱥᱚᱱᱚᱛ ᱟᱛᱢᱟ ᱵᱟᱵᱚᱫ ᱛᱮᱭᱟᱜ ᱯᱟᱨᱴ 2 ᱵᱷᱤᱰᱤᱭᱳ ᱟᱹᱜᱩ ᱠᱟᱛᱮ ᱦᱤᱡᱩᱜᱼᱟ᱾ ᱛᱚ ᱡᱩᱫᱤ ᱱᱚᱣᱟ ᱨᱮ ᱠᱤᱪᱷᱤ ᱥᱤᱠᱷᱱᱟᱹᱛ ᱵᱚ ᱵᱟᱰᱟᱭ ᱠᱮᱜᱼᱟ, ᱠᱤᱪᱷᱤ ᱵᱤᱥᱚᱭ ᱵᱚ ᱵᱟᱰᱟᱭ ᱠᱮᱜᱼᱟ, ᱛᱟᱦᱚᱞᱮ ᱱᱚᱣᱟ ᱵᱷᱤᱰᱤᱭᱳ ᱞᱟᱭᱤᱠ ᱥᱟᱶᱛᱮ ᱟᱨ ᱪᱮᱱᱮᱞ ᱡᱩᱫᱤ ᱵᱚ ᱱᱟᱣᱟ ᱠᱷᱟᱱ ᱪᱮᱱᱮᱞ ᱦᱚᱸ ᱥᱟᱵᱥᱠᱨᱟᱭᱤᱵ ᱯᱮ, ᱡᱮᱢᱚᱱ ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱵᱷᱤᱰᱤᱭᱳ ᱠᱚ ᱟᱹᱜᱩ ᱞᱟᱹᱜᱤᱫ ᱛᱮ ᱡᱮᱢᱚᱱ ᱩᱥᱠᱩᱨᱤᱧ ᱧᱟᱢ᱾ ᱛᱚ ᱥᱟᱱᱟᱢ ᱠᱚ ᱡᱚᱦᱟᱨ, ᱡᱚᱭ ᱢᱟᱹᱥᱤ᱾